ᱜᱟᱛᱮ ᱠᱚ, ᱜᱷᱳᱨ ᱚᱯᱚᱢᱟᱱ, ᱜᱷᱳᱨ ᱚᱯᱚᱢᱟᱱ᱾ ᱧᱮᱞ ᱫᱟᱲᱮᱭᱟᱹᱧ ᱠᱟᱱᱟ ᱯᱮ, ᱨᱮᱸᱜᱮᱡ ᱦᱚᱲ, ᱱᱚᱜᱼᱚᱭ ᱱᱟᱛᱮ ᱨᱮ ᱪᱤᱨᱟᱹ ᱯᱷᱚᱴᱟᱧ ᱦᱚᱨᱚᱜ ᱟᱠᱟᱫᱼᱟ᱾ ᱵᱷᱟᱹᱭ, ᱵᱟᱹᱧ ᱫᱮᱠᱷᱟᱣᱟ, ᱪᱮᱫ ᱮᱢ ᱢᱮᱱᱟ? ᱟᱨ ᱚᱠᱚᱭᱮᱢ ᱢᱮᱛᱟᱭᱟ? ᱟᱯᱱᱟᱨᱟᱜ ᱜᱮ ᱤᱱᱟᱹᱜ ᱵᱟᱹᱱᱩᱜ ᱟᱹᱱᱤᱡ᱾ ᱟᱨ ᱚᱱᱠᱟ ᱢᱟᱨᱟᱝ ᱢᱟᱨᱟᱝ ᱤᱪᱪᱷᱟᱹ ᱟᱥᱟ ᱫᱚᱦᱚ ᱠᱟᱛᱮᱢ ᱢᱮᱱᱟ, ᱵᱟᱝᱟ, ᱤᱧ ᱫᱚ ᱵᱮᱥ ᱵᱮᱥᱟᱜ ᱫᱚᱛᱚᱧ ᱦᱚᱨᱚᱜᱟ, ᱵᱮᱥ ᱵᱮᱥᱟᱜ ᱤᱧ ᱡᱚᱢᱟ, ᱧᱩᱭᱟ᱾ ᱥᱚᱸᱜᱮ ᱵᱚᱱ ᱤᱥᱤᱱᱟ, ᱥᱚᱸᱜᱮ ᱡᱚᱢ ᱪᱟᱵᱟ᱾ ᱠᱟᱹᱢᱤ ᱠᱮᱫ ᱠᱷᱟᱱᱮᱢ ᱡᱚᱢ ᱠᱮᱜᱼᱟ, ᱵᱟᱠᱷᱟᱱ ᱫᱚ ᱵᱟᱝ᱾ ᱛᱮᱦᱮᱧ ᱨᱮᱠᱚ ᱫᱟᱠᱟ ᱠᱟᱜᱼᱟ ᱯᱮ ᱠᱟᱴᱷᱟ ᱜᱟᱱ, ᱯᱮ ᱫᱤᱱ ᱜᱟᱱ ᱠᱚ ᱡᱚᱢᱟ᱾ ᱟᱵᱚ ᱫᱚ ᱚᱠᱟᱨᱮ? ᱚᱱᱟ ᱜᱮᱛᱚ᱾ 1 ᱠᱤᱞᱳ ᱪᱟᱣᱞᱮᱢ ᱠᱤᱨᱤᱧ ᱟᱹᱜᱩ ᱠᱮᱜᱼᱟ, ᱟᱨᱮᱢ ᱤᱥᱤᱱ ᱠᱮᱜᱼᱟᱢ, ᱡᱚᱢ ᱪᱟᱵᱟ᱾ ᱚᱱᱟ ᱦᱚᱸ ᱥᱚᱸᱜᱮ ᱡᱚᱢ ᱪᱟᱵᱟ᱾ ᱥᱚᱸᱜᱮ ᱡᱚᱢ ᱪᱟᱵᱟ᱾ ᱚᱱᱟ ᱛᱮᱜᱮ ᱠᱚ ᱢᱮᱱᱟ ᱫᱤ, ᱨᱮᱸᱜᱮᱡ ᱦᱚᱲ ᱜᱮ ᱞᱚᱞᱚ ᱞᱚᱞᱚ ᱫᱟᱠᱟ ᱫᱚᱢ ᱡᱚᱢᱟ᱾ ᱦᱚᱸ, ᱨᱮᱸᱜᱮᱡ ᱦᱚᱲ ᱜᱮ᱾ ᱩᱱᱤ ᱢᱟ ᱪᱮᱫ ᱧᱟᱢ ᱟᱹᱜᱩ ᱠᱮᱜᱼᱟᱭ, ᱦᱮᱸ? ᱦᱚᱸ᱾ ᱧᱟᱢ ᱟᱹᱜᱩ ᱠᱮᱜᱼᱟᱭ, ᱟᱨ ᱩᱛᱩ ᱠᱮᱜᱼᱟᱭ, ᱫᱟᱠᱟ ᱠᱮᱜᱼᱟᱭ, ᱞᱚᱞᱚ ᱞᱚᱞᱚ ᱡᱚᱛᱚ ᱡᱚᱢ ᱪᱟᱵᱟ᱾ ᱚᱱᱟ ᱫᱚ ᱡᱟᱹᱥᱛᱤ ᱫᱷᱟᱨᱟ ᱚᱱᱟ ᱫᱚᱢ ᱛᱮᱭᱟᱨ ᱵᱟᱥᱟᱝ ᱠᱷᱟᱱ ᱥᱮ ᱫᱚ ᱵᱟᱹᱲᱛᱤᱜ ᱛᱮ ᱛᱟᱦᱮᱱᱟ᱾ ᱛᱚ ᱫᱚᱥᱟᱨ ᱯᱚᱥᱟᱨᱮᱢ ᱡᱚᱢᱟ᱾ ᱡᱚᱢᱟ᱾ ᱟᱨ ᱧᱮᱞ ᱢᱮ ᱛᱤ, ᱦᱟᱹᱠᱩᱭᱮᱢ ᱡᱤᱞᱮᱢ᱾ ᱟᱵᱚ ᱫᱚ ᱨᱚᱠᱟ ᱜᱚᱡ ᱠᱚ ᱵᱚᱱ ᱟᱹᱜᱩ ᱠᱚᱛᱮ ᱵᱚᱱ ᱡᱚᱢᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱢᱚᱡᱽ ᱨᱮᱜᱮ ᱢᱮᱱᱟᱜ ᱟᱠᱟᱫ ᱞᱮᱭᱟ᱾ ᱮ ᱫᱤ, ᱟᱢ ᱫᱚ ᱢᱚᱡᱽ ᱨᱮᱫᱚ ᱵᱟᱹᱱᱩᱜ ᱢᱮᱭᱟ ᱥᱮ? ᱵᱚᱦᱚᱜ ᱠᱚᱢ ᱪᱟᱯᱚ ᱵᱟᱲᱟᱭ ᱠᱟᱱ ᱫᱚ ᱦᱟᱯᱮ᱾ ᱵᱟᱠᱷᱟᱱ ᱦᱟᱸᱜ ᱠᱚ ᱢᱮᱱᱟ, ᱟᱢ ᱫᱚᱢ ᱢᱮᱱᱮᱜᱼᱟ ᱢᱚᱡᱽ ᱨᱮ ᱢᱮᱱᱟᱜ ᱞᱮᱭᱟ, ᱟᱨ ᱦᱟᱹᱱᱤ ᱟᱢ ᱫᱟᱹᱭ ᱫᱚ ᱵᱚᱦᱚᱜ ᱮ ᱪᱟᱯᱚ ᱠᱟᱱᱟ᱾ ᱟᱫᱚ ᱟᱨ ᱦᱚᱸ ᱢᱚᱡᱽ ᱨᱮᱜᱮ ᱢᱮᱱᱟᱜ ᱟᱠᱟᱫ ᱞᱮᱭᱟ᱾ ᱱᱩᱠᱤᱱ ᱫᱟᱹᱭ ᱛᱟᱹᱠᱤᱱ ᱫᱚ ᱵᱮᱵᱷᱩᱞ ᱛᱮᱜᱮ ᱵᱚᱦᱚᱜ ᱨᱮ ᱛᱤ ᱠᱤᱱ ᱮᱢ ᱜᱚᱫ ᱞᱟᱜ ᱛᱟᱦᱮᱸᱫ᱾ ᱟᱨ ᱯᱩᱨᱟᱹ ᱱᱚᱰᱮ ᱨᱮᱰᱤ ᱨᱮ ᱫᱚᱦᱚ ᱴᱷᱤᱠ ᱟᱠᱟᱫ ᱪᱮ, ᱱᱚᱜᱼᱚ ᱱᱚᱰᱮ ᱜᱮᱛᱟᱭ ᱪᱩᱞᱦᱟᱹ ᱥᱮ, ᱱᱚᱜᱼᱚ ᱱᱚᱰᱮ ᱱᱚᱜᱼᱚᱭ ᱫᱟᱠᱟ ᱠᱤᱱ ᱪᱚᱸᱫᱟ ᱟᱠᱟᱫ ᱠᱤᱱ ᱛᱮᱜᱮ, ᱱᱚᱜᱼᱚ ᱱᱚᱰᱮ ᱡᱮᱦᱮᱛᱩ ᱪᱩᱞᱦᱟᱹ ᱛᱟᱭ, ᱱᱚᱰᱮ ᱡᱮᱛᱮ ᱨᱚᱠᱚᱢ ᱪᱚᱸᱫᱟᱭᱮᱜᱼᱟᱭ, ᱵᱟᱥᱟᱝᱮᱜᱼᱟᱭ, ᱮᱢᱟᱱᱮᱜᱼᱟᱭ, ᱮᱱᱠᱷᱟᱱ ᱫᱚ ᱚᱱᱟ ᱥᱩᱨ ᱨᱮᱜᱮ ᱚᱱᱟᱛᱮ ᱦᱟᱴᱟᱜ ᱫᱚ ᱱᱚᱰᱮ ᱟᱠᱟ ᱟᱠᱟᱫ᱾ ᱪᱟᱣᱞᱮ ᱟᱹᱜᱩ ᱜᱚᱫᱟᱭ, ᱜᱩᱢ ᱜᱚᱫᱟᱭ, ᱠᱷᱟᱸᱡᱚ ᱜᱚᱫ ᱠᱮᱜᱼᱟᱭ ᱟᱨᱮ ᱟᱠᱟ ᱜᱚᱫ ᱠᱮᱫ ᱛᱟᱭᱟ᱾ ᱢᱟᱱᱮ ᱚᱱᱟ ᱫᱚ ᱟᱡ ᱮ ᱥᱩᱵᱤᱫᱷᱟᱜᱼᱟ ᱵᱟᱝ ᱪᱮ? ᱢᱟᱱᱮ ᱯᱟᱱᱛᱮ ᱠᱚ ᱟᱞᱚ ᱤᱧ ᱯᱟᱲᱟᱣᱟᱭ ᱢᱟ᱾ ᱟᱨ ᱦᱟᱸᱰᱮ ᱱᱟᱰᱮᱢ ᱥᱚᱜᱮ ᱠᱟᱜ ᱠᱷᱟᱱ ᱱᱟᱛᱮ ᱛᱟᱢ ᱫᱟᱠᱟ ᱫᱟᱜ ᱫᱚ ᱠᱷᱟᱸᱭ ᱠᱷᱟᱸᱭ ᱵᱟᱥᱟᱝ ᱠᱚᱜᱼᱟ, ᱩᱱ ᱡᱚᱠᱷᱚᱱ ᱢᱮ, "ᱮ ᱱᱟ, ᱤᱧᱟᱹᱜ ᱦᱟᱴᱟᱜ ᱫᱚ ᱚᱠᱟᱨᱮ ᱦᱮᱱᱟᱜ? ᱦᱟᱴᱟᱜ ᱚᱠᱟᱨᱮ ᱦᱮᱱᱟᱜ? ᱱᱚᱰᱮ ᱜᱤᱧ ᱫᱚᱦᱚ ᱞᱟᱜᱼᱟ, ᱦᱟᱸᱰᱮᱧ ᱫᱚᱦᱚ ᱞᱟᱜᱼᱟ᱾" ᱱᱚᱜᱼᱚ ᱱᱚᱝᱠᱟ ᱢᱟᱠᱟ ᱴᱷᱤᱠ ᱠᱟᱜ ᱠᱷᱟᱱ ᱫᱚ ᱟᱢᱜᱮ ᱥᱩᱵᱤᱫᱷᱟ, ᱵᱟᱥ, ᱪᱟᱵᱟᱭᱮᱱᱟ᱾ ᱟᱪᱪᱷᱟ, ᱴᱷᱤᱠ ᱜᱮᱭᱟ, ᱦᱟᱯᱮ ᱛᱚᱵᱮ ᱠᱟᱹᱴᱤᱡ ᱫᱮᱠᱷᱟᱣ ᱢᱮ᱾ ᱢᱟ, ᱩᱱᱤ ᱤᱱᱟᱹᱜ ᱛᱮ ᱵᱩᱡᱷᱟᱹᱣ ᱦᱟᱛᱟᱣ ᱢᱮ, ᱩᱱᱤ ᱤᱧ ᱛᱮᱧᱟᱝ, ᱤᱧ ᱦᱤᱡᱩᱜ ᱠᱟᱹᱱᱟᱹᱧ, ᱦᱳᱭ᱾ ᱱᱚᱜᱼᱚᱭ ᱫᱚᱛᱚ, ᱮ ᱫᱤ, ᱟᱢ ᱦᱚᱸ ᱧᱮᱞ ᱢᱮ, ᱱᱚᱜᱼᱚᱭ ᱫᱚᱛᱚ᱾ ᱤᱭᱟᱹ ᱠᱟᱱᱟ, ᱤᱭᱟᱹ, ᱪᱩᱲᱤᱫᱟᱨ ᱠᱚᱯᱲᱟ ᱠᱟᱱᱟ᱾ ᱦᱟᱯᱮ ᱦᱮᱸ, ᱟᱢ ᱦᱚᱸᱧ ᱫᱮᱠᱷᱟᱣᱟᱢᱟ ᱟᱨ ᱩᱱᱠᱩ ᱤᱧ ᱨᱮᱱ ᱵᱷᱤᱭᱩᱣᱟᱨᱥ ᱠᱚᱦᱚᱸᱧ ᱫᱮᱠᱷᱟᱣ ᱠᱚᱣᱟ, ᱦᱳᱭ᱾ ᱟᱨ ᱱᱚᱜᱼᱚᱭ ᱜᱟᱛᱮ ᱠᱚ ᱧᱮᱞ ᱯᱮ, ᱱᱚᱣᱟ ᱚᱱᱟ ᱫᱚ ᱪᱩᱲᱤᱫᱟᱨ ᱠᱚᱯᱲᱟ ᱠᱟᱱᱟ᱾ ᱯᱩᱨᱟᱹ ᱫᱚ ᱵᱟᱹᱧ ᱨᱟᱲᱟᱭᱮᱜᱼᱟ, ᱠᱷᱟᱹᱞᱤ ᱧᱮᱞ ᱯᱮ᱾ ᱟᱢ ᱦᱚᱸ ᱫᱤ ᱧᱮᱞ ᱢᱮ᱾ ᱵᱮᱥ ᱜᱮᱭᱟ ᱥᱮ? ᱠᱩᱥᱤ ᱠᱟᱜ ᱟᱢ ᱥᱮ? ᱛᱤᱱᱟᱹᱜ ᱛᱮᱵᱤᱱ ᱦᱟᱛᱟᱣ ᱠᱮᱫᱟ? ᱞᱟᱹᱭ ᱞᱮᱠᱷᱟᱱ ᱞᱟᱡᱟᱣ ᱜᱮᱢ ᱵᱩᱡᱷᱟᱹᱣᱟ᱾ ᱛᱚ ᱮᱱ ᱨᱮᱦᱚᱸ 150 ᱴᱟᱠᱟ ᱛᱮ᱾ ᱪᱚᱨᱚᱠ ᱜᱮ ᱠᱩᱥᱤᱭᱟᱜ ᱠᱟᱱᱟ᱾ ᱟᱨ ᱱᱚᱜᱼᱚᱭ ᱱᱤᱛᱚᱜ ᱱᱚᱣᱟ ᱫᱚ ᱯᱮᱱᱴ ᱠᱚᱯᱲᱟ ᱠᱟᱱᱟ, ᱵᱩᱡᱷᱟᱹᱣ ᱪᱮ? ᱠᱤᱱᱛᱩ ᱤᱧ ᱵᱷᱟᱹᱵᱤ, ᱤᱧ ᱫᱚ ᱯᱮᱱᱴ ᱫᱚ ᱵᱟᱹᱧ ᱠᱚᱴᱟᱣᱟ᱾ ᱠᱚᱴᱟᱣᱟ, ᱢᱟᱱᱮ ᱪᱩᱲᱤᱫᱟᱨ ᱜᱤᱧ ᱠᱚᱴᱟᱣᱟ ᱱᱚᱣᱟ ᱦᱚᱸ᱾ ᱦᱳᱭ, ᱢᱚᱴᱟ ᱜᱮᱭᱟ ᱥᱮ, ᱱᱚᱣᱟ ᱦᱚᱸ ᱢᱚᱴᱟ ᱜᱮᱭᱟ, ᱱᱚᱣᱟ ᱦᱚᱸ ᱢᱚᱴᱟ ᱜᱮᱭᱟ᱾ ᱥᱟᱹᱨᱤᱜᱮ ᱜᱟᱛᱮ ᱠᱚ, ᱱᱚᱣᱟ ᱫᱚ ᱢᱟᱛᱨᱚ 100 ᱴᱟᱠᱟ ᱱᱚᱣᱟ ᱨᱮᱱᱟᱜ ᱫᱟᱢ ᱫᱚ᱾ ᱱᱚᱣᱟ ᱦᱚᱸ 100 ᱴᱟᱠᱟ᱾ ᱟᱫᱚ ᱦᱩᱱᱟᱹᱝ 200 ᱴᱟᱠᱟ, ᱠᱤᱱᱛᱩ ᱤᱧ ᱫᱚ ᱟᱫᱚ 200 ᱫᱚ ᱵᱟᱹᱧ ᱮᱢᱟᱫᱮᱭᱟ᱾ ᱵᱟᱨᱭᱟ ᱨᱮ 150 ᱤᱧ ᱮᱢᱟᱫᱮᱭᱟ, ᱱᱚᱣᱟ ᱦᱚᱸ ᱵᱟᱨᱭᱟ ᱨᱮ 150 ᱤᱧ ᱮᱢᱟᱫᱮᱭᱟ᱾ ᱟᱪᱪᱷᱟ, ᱱᱚᱣᱟ ᱨᱮᱱᱟᱜ ᱠᱚᱞᱚᱨ ᱠᱟᱹᱴᱤᱡ ᱵᱚᱱ ᱧᱮᱞ ᱧᱚᱜ ᱞᱮᱜᱮ᱾ ᱱᱚᱣᱟ ᱛᱮ ᱱᱟᱜ ᱚᱠᱚᱭ ᱯᱮ ᱮᱢᱟ? ᱦᱳᱭ᱾ ᱦᱮᱡ ᱞᱮᱱ ᱛᱟᱦᱮᱸᱫ ᱢᱤᱫᱴᱟᱝ ᱦᱟᱲᱟᱢ, ᱵᱩᱡᱷᱟᱹᱣ᱾ ᱡᱚᱛᱚ ᱜᱮ ᱵᱮᱥ ᱜᱮᱭᱟ᱾ ᱱᱚᱣᱟ ᱦᱚᱸ ᱛᱚ ᱵᱮᱥ ᱜᱮ ᱧᱮᱞᱚᱜ ᱠᱟᱱᱟ᱾ ᱱᱚᱣᱟᱧ ᱯᱚᱥᱚᱸᱫᱟᱜ ᱠᱟᱱᱟ᱾ ᱱᱚᱣᱟᱧ ᱥᱤᱞᱟᱹᱭᱟ ᱵᱟᱱᱟᱨ ᱜᱮ, ᱡᱚᱛᱚ ᱜᱮ᱾ ᱪᱚᱲᱤᱫᱟᱨ᱾ ᱪᱚᱲᱤᱫᱟᱨ ᱨᱮᱱᱟᱜ ᱴᱚᱯ᱾ ᱜᱟᱱᱫᱷᱤᱢᱟᱨ ᱴᱷᱮᱱ ᱞᱮ 1 ᱱᱚᱢᱵᱚᱨ ᱪᱟᱞᱟᱜ ᱢᱮ, ᱥᱚᱥᱛᱟ 100 ᱴᱟᱠᱟ ᱛᱮ ᱧᱟᱢᱚᱜᱼᱟ᱾ ᱟᱵᱚ ᱫᱚ ᱨᱮᱸᱜᱮᱡ ᱦᱚᱲ ᱠᱟᱱᱟ ᱵᱚᱱ, ᱟᱵᱚ ᱫᱚ ᱚᱠᱟᱨᱮ ᱦᱟᱡᱟᱨ ᱦᱟᱡᱟᱨ ᱵᱟᱞᱟ ᱫᱚᱵᱚᱱ ᱧᱟᱢ ᱫᱟᱲᱮᱭᱟᱜᱼᱟ ᱵᱟᱝ ᱥᱮ? 100 ᱴᱟᱠᱟ ᱛᱮᱜᱮ ᱟᱵᱚ ᱫᱚᱵᱚᱱ ᱫᱤᱱ ᱤᱱᱟᱹ ᱦᱚᱨᱚᱜ ᱵᱚᱨᱚᱱ ᱵᱚᱱ ᱵᱟᱸᱫᱮᱭᱟ, ᱦᱚᱨᱚᱜᱟ᱾ ᱡᱟᱦᱟᱸ ᱛᱤᱱᱟᱹᱝ ᱨᱮᱦᱚᱸ ᱜᱟᱛᱮ ᱫᱚ ᱟᱵᱚ ᱜᱮ, ᱵᱷᱤᱰᱤᱭᱳ ᱧᱮᱞ, ᱞᱟᱭᱤᱠ, ᱥᱮᱭᱟᱨ, ᱥᱟᱵᱥᱠᱨᱟᱭᱵᱟᱨ ᱟᱵᱚ ᱫᱚ ᱟᱵᱚ ᱜᱮ᱾ ᱮ, ᱦᱤᱡᱩᱜ ᱢᱮ, ᱤᱧᱟᱹᱜ ᱥᱮᱨᱮᱧ ᱢᱮ ᱟᱸᱡᱚᱢ ᱠᱷᱟᱱ᱾ ᱡᱟᱦᱟᱸ ᱛᱤᱱᱟᱹᱝ ᱨᱮᱦᱚᱸ ᱡᱩᱨᱤ ᱫᱚ ᱟᱵᱚ ᱜᱮ, ᱵᱷᱤᱰᱤᱭᱳ ᱧᱮᱞ, ᱞᱟᱭᱤᱠ, ᱥᱮᱭᱟᱨ, ᱥᱟᱵᱥᱠᱨᱟᱭᱤᱵ ᱟᱵᱚ ᱫᱚ ᱟᱵᱚ ᱜᱮ᱾ ᱴᱟᱭᱤᱢ ᱠᱚ ᱵᱟᱝ ᱠᱷᱟᱹᱛᱤᱨ ᱵᱷᱤᱰᱤᱭᱳ ᱦᱚᱸ ᱵᱟᱝ ᱤᱧ ᱟᱹᱜᱩᱭᱮᱫ ᱛᱟᱦᱮᱸᱫ᱾ ᱛᱤᱱᱟᱹᱜ ᱪᱚᱝ ᱯᱟᱞᱮ ᱢᱚᱱᱮ ᱢᱚᱱᱮ ᱛᱮᱫᱚ ᱯᱮ ᱮᱜᱮᱨᱤᱧ ᱠᱟᱱ ᱛᱟᱦᱮᱸᱫ᱾ ᱤᱱᱟᱹ ᱦᱤᱞᱳᱜ ᱯᱟᱞᱮᱱᱚ ᱨᱟᱛᱤ ᱨᱮ, ᱦᱮᱸ, ᱟᱹᱭᱩᱵ ᱵᱮᱲᱟᱭ ᱚᱱᱮ ᱚᱱᱠᱟ ᱥᱟᱸᱵᱟᱣ ᱟᱠᱟᱫ ᱛᱟᱭᱟ ᱛᱷᱩᱢᱵᱽᱲᱤ ᱵᱤᱥᱠᱩᱴ ᱰᱚᱵᱟ ᱨᱮ, ᱦᱮᱸ᱾ ᱟᱹᱭᱩᱵ ᱠᱷᱚᱡᱟᱜ ᱜᱮ ᱡᱚᱢ ᱵᱚᱱᱫ, ᱛᱟᱨᱯᱚᱨᱮ ᱜᱚᱴᱟ ᱫᱤᱱᱚ ᱥᱟᱨᱟ, ᱫᱚᱥᱟᱨ ᱦᱤᱞᱳᱜ ᱫᱤᱱᱚ ᱥᱟᱨᱟ ᱜᱚᱴᱟ ᱵᱚᱱᱫ᱾ ᱟᱨ ᱡᱚ ᱠᱚᱢᱮ ᱦᱚᱭᱨᱟᱱ ᱟᱠᱟᱱᱟ, ᱥᱟᱦᱮᱫᱮᱜᱼᱟᱭ ᱥᱮ, ᱚᱱᱟ ᱵᱷᱤᱛᱨᱤ ᱨᱮᱜᱮ ᱯᱩᱨᱟᱹ ᱞᱚᱞᱚ ᱜᱮ ᱵᱩᱡᱷᱟᱹᱜ ᱠᱟᱱ ᱛᱟᱦᱮᱸᱫ ᱥᱮ ᱵᱟᱝᱟ? ᱟᱨ ᱡᱚ ᱥᱤᱛᱩᱝ ᱠᱟᱱᱟ ᱪᱮᱫ ᱞᱮᱠᱟ, ᱫᱟᱜ ᱧᱩ ᱵᱚᱱᱫ, ᱡᱚᱢ ᱵᱚᱱᱫ, ᱩᱱᱤ ᱫᱚ ᱠᱚᱢ ᱢᱟᱱᱮ ᱚᱱᱮ ᱵᱟᱠᱚ ᱢᱮᱱᱟ, ᱚᱱᱮ ᱫᱚ ᱵᱟᱠᱚ ᱢᱮᱱᱟ, ᱢᱮᱫ ᱥᱟᱢᱟᱝ ᱨᱮ ᱤᱧᱟᱹᱜ ᱜᱩᱡᱩᱜ ᱧᱮᱞ ᱧᱟᱢ ᱠᱮᱫ ᱞᱮᱠᱟᱭᱮᱱᱟᱭ ᱱᱩᱭ ᱫᱚ ᱥᱮ, ᱢᱤᱫ ᱫᱤᱱ ᱨᱮᱜᱮ ᱟᱫᱚ ᱟᱹᱠᱤᱞ ᱜᱮᱭᱟᱱ ᱩᱛᱟᱹᱨ ᱮᱱᱟᱭ᱾ ᱟᱨ ᱜᱟᱛᱮ ᱠᱚ, ᱱᱚᱰᱮ ᱯᱷᱤᱭᱩᱪᱟᱨ ᱟᱨᱥᱤ ᱠᱨᱤᱭᱮᱥᱚᱱ ᱛᱟᱹᱠᱤᱱ ᱟᱹᱠᱤᱱ ᱠᱤᱱ ᱠᱚᱢᱮᱱᱴ ᱨᱮᱠᱤᱱ ᱠᱩᱞᱤ ᱞᱮᱫᱤᱧ ᱛᱟᱦᱮᱸᱫ ᱡᱮ ᱩᱱᱤ ᱥᱮᱛᱟ ᱯᱮ ᱢᱩᱠᱛᱚ ᱯᱮ ᱮᱢᱟᱫᱮᱭᱟ ᱥᱮ ᱵᱟᱝᱟ? ᱟᱨ ᱦᱚᱸ ᱜᱟᱛᱮ ᱠᱚ, ᱢᱩᱠᱛᱚ ᱞᱮ ᱮᱢᱟᱫᱮᱭᱟ᱾ ᱤᱧ ᱛᱮᱧᱟᱝ ᱛᱟᱹᱠᱤᱱ ᱞᱟᱠᱥᱟᱨ ᱵᱞᱮᱰ ᱫᱚᱠᱟᱱ ᱠᱷᱚᱱᱟᱜ ᱠᱤᱨᱤᱧ ᱟᱹᱜᱩ ᱠᱟᱛᱮ ᱨᱟᱛᱤ ᱨᱮ ᱥᱟᱵ ᱠᱮᱫᱮᱭᱟ ᱠᱤᱱ, ᱥᱟᱵ ᱦᱚᱸ ᱵᱟᱭ ᱥᱟᱵ ᱦᱚᱪᱚᱣᱟᱜ ᱠᱟᱱ ᱛᱟᱦᱮᱸᱫ᱾ ᱟᱫᱚ ᱵᱟᱨ ᱦᱚᱲ ᱡᱚᱴᱟᱣ ᱟᱡ ᱨᱮᱱ ᱦᱚᱦᱚ ᱟᱹᱜᱩ ᱠᱮᱫ ᱠᱤᱱᱟᱭ ᱵᱷᱟᱹᱭ, ᱩᱱᱠᱩ ᱯᱮ ᱦᱚᱲ ᱢᱮᱥᱟ ᱠᱟᱛᱮ ᱞᱟᱜᱟ ᱥᱟᱵ ᱠᱮᱫᱮ ᱛᱮᱠᱚ ᱟᱫᱚ ᱠᱚ ᱜᱮᱫ ᱚᱪᱚᱜ ᱠᱮᱫ ᱛᱟᱭᱟ ᱰᱚᱵᱟᱜ᱾ ᱟᱫᱚ ᱤᱧ ᱫᱤᱫᱤ ᱫᱟᱠᱟ ᱢᱤᱫ ᱵᱟᱹᱴᱤᱢ ᱮᱢ ᱜᱚᱫ ᱟᱫᱮᱭᱟ ᱥᱮ? ᱦᱳᱭ, ᱦᱳᱭ᱾ ᱵᱤᱥᱠᱩᱴ ᱰᱚᱵᱟᱜ ᱠᱚᱭ ᱧᱮᱞᱮᱫ ᱠᱷᱟᱱ ᱫᱚ ᱫᱚᱢᱮ ᱫᱟᱹᱲᱮᱜᱼᱟᱭ᱾ ᱦᱮᱸ, ᱟᱹᱠᱤᱞ ᱩᱛᱟᱹᱨ ᱮᱱᱟᱭ᱾ ᱟᱨ ᱟᱞᱚᱢ ᱡᱩᱢᱵᱽᱲᱤ ᱵᱟᱲᱟᱜᱼᱟ, ᱦᱳᱭ, ᱵᱟᱝᱠᱷᱟᱱ ᱫᱚ ᱡᱩᱢᱵᱽᱲᱤ ᱟᱢ ᱢᱮᱱᱠᱷᱟᱱ ᱫᱚ ᱚᱱᱠᱟ ᱜᱮ ᱯᱟᱱᱤᱥᱢᱮᱱᱴ ᱧᱟᱢ ᱦᱩᱭᱩᱜᱼᱟ᱾